ᱵᱨᱟᱧᱪ ᱟᱥᱮᱠᱟ ᱥᱚᱝᱥᱟ ᱨᱟᱥᱜᱚᱸᱡᱽᱯᱩᱨ, ᱢᱚᱭᱩᱨᱵᱷᱚᱸᱡᱽ ᱯᱟᱦᱴᱟ ᱠᱷᱚᱱ 119 ᱛᱚᱢᱚ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ ᱢᱟᱱᱟᱣ ᱦᱩᱭ ᱥᱟᱹᱛ ᱮᱱᱟ᱾ ᱥᱮᱛᱟᱜ ᱵᱮᱲᱟ ᱜᱩᱨᱩ ᱜᱚᱢᱠᱮ ᱢᱩᱴᱷᱟᱹᱱ ᱨᱮ ᱵᱟᱦᱟ ᱢᱟᱞᱟ ᱥᱟᱶᱛᱮ ᱵᱚᱸᱜᱟ ᱵᱩᱨᱩ ᱦᱩᱭ ᱮᱱᱟ᱾ ᱢᱟᱨᱟᱝ ᱯᱮᱲᱟ ᱞᱮᱠᱟᱛᱮ ᱫᱮᱵᱽᱥᱩᱨ ᱥᱚᱨᱯᱚᱸᱪ ᱞᱚᱠᱷᱢᱤ ᱦᱟᱸᱥᱫᱟ ᱪᱤᱨ ᱦᱤᱯᱤᱲ ᱠᱟᱹᱢᱤ ᱥᱟᱹᱜᱩᱱ ᱞᱮᱫᱼᱟᱭ᱾ ᱟᱥᱲᱟ ᱨᱤᱱ ᱪᱮᱪᱮᱫᱤᱭᱟᱹ ᱠᱚ ᱦᱤᱛᱟᱹᱞ ᱨᱮᱭᱟᱜ ᱯᱳᱭᱞᱳ ᱫᱷᱟᱯ ᱥᱮᱨᱮᱧ ᱠᱚ ᱚᱬᱦᱮ ᱨᱟᱠᱟᱵ ᱞᱮᱫᱼᱟ᱾ ᱱᱤᱢ ᱫᱟᱠᱟ ᱠᱚ ᱡᱚᱢ ᱠᱟᱛᱮ ᱜᱟᱞᱚᱪ ᱟᱠᱷᱲᱟ ᱮᱛᱚᱦᱚᱵ ᱞᱮᱱᱟ᱾ ᱜᱟᱞᱚᱪ ᱞᱟᱹᱜᱤᱫ ᱱᱮᱣᱛᱟ ᱯᱮᱲᱟ ᱠᱚ ᱢᱩᱫᱽ ᱨᱮᱠᱚ ᱛᱟᱦᱮᱸ ᱠᱟᱱᱟ ᱨᱟᱥᱜᱚᱸᱡᱽᱯᱩᱨ ᱢᱩᱞᱩᱠ ᱨᱤᱱᱤᱡ ᱜᱚᱰᱮᱛ ᱵᱟᱵᱟ ᱜᱷᱚᱱᱚᱥᱭᱟᱢ ᱢᱩᱨᱢᱩ, ᱥᱟᱜᱚᱨ ᱢᱟᱨᱰᱤ, ᱵᱤᱳ ᱟᱥᱮᱠᱟ ᱯᱨᱮᱥᱤᱰᱮᱱᱴ ᱱᱚᱵᱤᱱ ᱢᱩᱨᱢᱩ᱾ ᱜᱟᱞᱚᱪ ᱟᱠᱷᱲᱟ ᱯᱚᱨᱮ ᱯᱚᱨᱮ ᱜᱮ ᱞᱟᱠᱪᱟᱨ ᱟᱠᱷᱲᱟ ᱦᱚᱸ ᱮᱛᱚᱦᱚᱵ ᱞᱮᱱᱟ᱾ ᱚᱱᱟ ᱨᱮᱫᱚ ᱵᱟᱨᱭᱟ ᱮᱱᱮᱡ ᱜᱟᱫᱮᱞ ᱫᱟᱣ ᱠᱤᱱ ᱦᱟᱛᱟᱣ ᱞᱮᱫᱼᱟ᱾ ᱱᱚᱣᱟ ᱵᱤᱳ ᱟᱥᱮᱠᱟ ᱥᱚᱝᱥᱟ ᱨᱤᱱ ᱠᱟᱹᱢᱤᱭᱟᱹ ᱠᱚᱲᱟ ᱠᱚ ᱢᱩᱫᱽ ᱨᱮᱠᱚ ᱛᱟᱦᱮᱸᱭᱟ ᱥᱚᱯᱚᱱ ᱦᱮᱢᱵᱨᱚᱢ, ᱠᱚᱸᱫᱟᱨᱟᱢ ᱢᱩᱨᱢᱩ, ᱵᱤᱨᱩ ᱢᱟᱨᱰᱤ, ᱱᱩᱭ ᱫᱚ ᱵᱤᱳ ᱟᱥᱮᱠᱟ ᱨᱤᱱᱤᱡ ᱥᱮᱠᱨᱮᱴᱟᱨᱤ ᱠᱟᱱᱟᱭ, ᱥᱤᱵᱚ ᱥᱚᱝᱠᱚᱨ ᱢᱟᱨᱰᱤ, ᱠᱚᱸᱫᱟ ᱢᱟᱨᱰᱤ, ᱠᱟᱹᱨᱩ ᱢᱟᱨᱰᱤ, ᱡᱷᱚᱨᱟ ᱦᱮᱢᱵᱨᱚᱢ, ᱦᱚᱨᱤᱨᱟᱢ ᱢᱟᱨᱰᱤ, ᱥᱟᱝᱠᱷᱚ ᱢᱟᱨᱰᱤ, ᱵᱟᱡᱩᱱ ᱢᱩᱨᱢᱩ, ᱞᱩᱥᱠᱩ ᱢᱟᱨᱰᱤ, ᱥᱚᱱᱟᱛᱚᱱ ᱢᱟᱨᱰᱤ, ᱚᱨᱡᱩᱱ ᱦᱮᱢᱵᱨᱚᱢ ᱥᱟᱶᱛᱮ ᱮᱢᱟᱱ ᱮᱢᱟᱱ ᱠᱚ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾